ᱡᱚᱦᱟᱨ ᱜᱮ ᱥᱟᱱᱟᱢ ᱜᱟᱛᱮ ᱟᱨ ᱵᱚᱭᱦᱟ ᱠᱚ, ᱛᱮᱦᱮᱧᱟᱜ ᱱᱚᱣᱟ ᱱᱟᱣᱟ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱦᱚᱸ ᱡᱟᱣ ᱞᱮᱠᱟ ᱜᱮ ᱟᱯᱮ ᱠᱚ ᱛᱟᱞᱟᱨᱮ ᱠᱤᱪᱷᱩ ᱜᱟᱱ ᱠᱩᱫᱩᱢ ᱟᱹᱜᱩ ᱟᱛᱮᱧ ᱥᱮᱴᱮᱨ ᱟᱠᱟᱱᱟ᱾ ᱛᱚᱵᱮ ᱛᱮᱦᱮᱧᱟᱜ ᱱᱚᱣᱟ ᱠᱩᱫᱩᱢ ᱫᱚ ᱟᱹᱰᱤ ᱜᱮ ᱤᱱᱴᱟᱨᱮᱥᱴᱤᱝ ᱜᱮᱭᱟ, ᱚᱱᱟᱛᱮ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱟᱨ ᱵᱟᱝᱠᱷᱟᱱ ᱚᱠᱟ ᱦᱚᱸ ᱵᱟᱝ ᱯᱮ ᱵᱩᱡᱷᱟᱹᱣ ᱫᱟᱲᱮᱭᱟᱜᱼᱟ, ᱱᱚᱣᱟ ᱟᱠᱷᱲᱟ ᱨᱮᱱᱟᱜ ᱥᱤᱵᱤᱞ ᱥᱚᱲᱚᱢ ᱵᱟᱯᱮ ᱟᱹᱭᱠᱟᱹᱣ ᱫᱟᱲᱮᱭᱟᱜᱼᱟ᱾ ᱚᱱᱟᱛᱮ ᱢᱩᱪᱟᱹᱫ ᱫᱷᱟᱹᱵᱤᱡ ᱱᱤᱦᱟᱹᱛ ᱯᱮ ᱧᱮᱞᱟ᱾ ᱛᱚᱵᱮ ᱚᱠᱛᱚ ᱠᱚ ᱵᱟᱝ ᱯᱚᱞᱚᱢ ᱟᱛᱮ ᱛᱮᱦᱮᱧᱟᱜ ᱱᱚᱣᱟ ᱟᱠᱷᱲᱟ ᱵᱚᱱ ᱮᱛᱚᱦᱚᱵ ᱩᱛᱟᱹᱨ ᱞᱮᱜᱮ᱾ ᱯᱩᱭᱞᱩ ᱠᱩᱫᱩᱢ, ᱠᱩᱫᱩᱢ ᱨᱮ ᱠᱩᱲᱤᱫ ᱠᱩᱲᱤᱫ, ᱚᱲᱟᱜ ᱛᱤᱧ ᱫᱚ ᱪᱟᱞᱟᱜ ᱠᱟᱱᱟ, ᱫᱩᱣᱟᱹᱨ ᱛᱤᱧ ᱫᱚ ᱚᱠᱟᱨᱮ? ᱢᱟ ᱧᱩᱢ ᱢᱮ ᱪᱮᱫ? ᱦᱟᱹᱠᱩ ᱟᱨ ᱫᱟᱜ᱾ ᱫᱚᱥᱟᱨ ᱠᱩᱫᱩᱢ, ᱠᱩᱫᱩᱢ ᱨᱮ ᱠᱩᱲᱤᱫ ᱠᱩᱲᱤᱫ, ᱫᱟᱜ ᱫᱚ ᱫᱟᱜ ᱠᱟᱱ ᱜᱮᱭᱟ, ᱫᱚᱨᱭᱟ ᱫᱚ ᱵᱟᱝ ᱠᱟᱱᱟ, ᱫᱷᱤᱨᱤ ᱫᱚ ᱫᱷᱤᱨᱤ ᱠᱟᱱ ᱜᱮᱭᱟ, ᱪᱟᱹᱴᱟᱹᱱᱤ ᱫᱚ ᱵᱟᱝ ᱠᱟᱱᱟ, ᱵᱟᱵᱟ ᱫᱚᱭ ᱵᱟᱝ ᱠᱟᱱᱟ, ᱵᱟᱠᱞᱟᱜ ᱛᱮᱭ ᱵᱟᱸᱫᱮ ᱟᱠᱟᱱᱟ, ᱢᱟ ᱧᱩᱢ ᱢᱮ ᱪᱮᱫ? ᱱᱚᱣᱟ ᱨᱮᱭᱟᱜ ᱛᱮᱞᱟ ᱫᱚ ᱱᱟᱨᱠᱳᱞ᱾ ᱛᱮᱥᱟᱨ ᱠᱩᱠᱞᱤ, ᱠᱩᱫᱩᱢ ᱨᱮ ᱠᱩᱲᱤᱫ ᱠᱩᱲᱤᱫ, ᱜᱚᱴᱟ ᱵᱩᱨᱩ ᱞᱚᱜᱼᱟ, ᱰᱩᱝᱨᱤ ᱪᱩᱯᱤ ᱵᱟᱝ ᱞᱚᱜᱼᱟ, ᱢᱟ ᱧᱩᱢ ᱢᱮ ᱪᱮᱫ? ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱨᱮᱦᱮᱫ᱾ ᱯᱩᱱᱟᱜ ᱨᱮᱫᱚ, ᱠᱩᱫᱩᱢ ᱨᱮ ᱠᱩᱲᱤᱫ ᱠᱩᱲᱤᱫ, ᱢᱟᱢᱚ ᱢᱮᱫ ᱮᱭᱟᱭ ᱜᱚᱴᱟᱝ, ᱢᱟ ᱧᱩᱢ ᱢᱮ ᱪᱮᱫ? ᱱᱚᱣᱟ ᱨᱮᱭᱟᱜ ᱛᱮᱞᱟ ᱫᱚ ᱛᱤᱨᱭᱳ᱾ ᱚᱱᱟ ᱛᱟᱭᱚᱢ, ᱠᱩᱫᱩᱢ ᱨᱮ ᱠᱩᱲᱤᱫ ᱠᱩᱲᱤᱫ, ᱪᱟᱞᱟᱜ ᱟᱠᱚ ᱜᱩᱭᱩᱨ ᱜᱩᱭᱩᱨ, ᱵᱚᱦᱚᱜ ᱨᱮ ᱵᱟᱨᱭᱟ ᱫᱮᱨᱮᱧ ᱛᱟᱠᱚ, ᱩᱱᱠᱩᱣᱟᱜ ᱯᱷᱟᱹᱠᱲᱟᱹᱜ ᱵᱟᱹᱱᱩᱜ ᱟᱱᱟ, ᱪᱚᱴ ᱫᱟᱨᱮ ᱥᱟᱠᱟᱢ ᱨᱮᱠᱚ ᱵᱤᱞᱤᱭᱟ, ᱢᱟ ᱧᱩᱢ ᱢᱮ ᱪᱮᱫ? ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱦᱟᱣ᱾ ᱚᱱᱟ ᱛᱟᱭᱚᱢ, ᱠᱩᱫᱩᱢ ᱨᱮ ᱠᱩᱲᱤᱫ ᱠᱩᱲᱤᱫ, ᱢᱤᱫ ᱦᱚᱲ ᱫᱚ ᱫᱤᱱᱟᱹᱢ ᱦᱤᱞᱳᱜ ᱢᱚᱪᱟᱭ ᱦᱮᱸᱫᱮᱭᱟ, ᱢᱟ ᱧᱩᱢ ᱢᱮ ᱪᱮᱫ? ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱠᱚᱞᱚᱢ᱾ ᱟᱨ ᱠᱚᱞᱚᱢ ᱫᱚ ᱟᱵᱚ ᱥᱟᱱᱛᱟᱲ ᱛᱮᱫᱚ ᱵᱚᱱ ᱢᱮᱱᱟ ᱱᱚᱱᱚᱞ᱾ ᱚᱱᱟ ᱛᱟᱭᱚᱢ, ᱠᱩᱫᱩᱢ ᱨᱮ ᱠᱩᱲᱤᱫ ᱠᱩᱲᱤᱫ, ᱡᱟᱨᱜᱮ ᱡᱟᱹᱯᱩᱫ ᱴᱤᱴᱤᱲᱦᱤᱡ, ᱢᱤᱫ ᱴᱷᱮᱱ ᱜᱮ ᱡᱟᱸᱜᱟ ᱦᱟᱱᱟᱭ, ᱢᱟ ᱧᱩᱢ ᱢᱮ ᱪᱮᱫ? ᱱᱚᱣᱟ ᱨᱮᱭᱟᱜ ᱛᱮᱞᱟ ᱫᱚ ᱠᱟᱱᱟ ᱪᱟᱛᱚᱢ᱾ ᱚᱱᱟ ᱛᱟᱭᱚᱢ, ᱠᱩᱫᱩᱢ ᱨᱮ ᱠᱩᱲᱤᱫ ᱠᱩᱲᱤᱫ, ᱜᱚᱡᱤᱡ ᱫᱚᱭ ᱫᱟᱹᱲᱟ ᱟᱨ ᱡᱤᱣᱤᱫᱤᱡ ᱫᱚᱭ ᱯᱷᱟᱸᱫᱟᱭᱟ, ᱢᱟ ᱧᱩᱢ ᱢᱮ ᱪᱮᱫ? ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱥᱟᱭᱠᱮᱞ ᱟᱨ ᱦᱚᱲ᱾ ᱥᱟᱭᱠᱮᱞ ᱫᱚ ᱟᱵᱚ ᱥᱟᱱᱛᱟᱲ ᱛᱮᱫᱚ ᱵᱚᱱ ᱢᱮᱱᱟ ᱰᱩᱞᱩᱝ ᱜᱟᱹᱰᱤ᱾ ᱚᱱᱟ ᱛᱟᱭᱚᱢ, ᱠᱩᱫᱩᱢ ᱨᱮ ᱠᱩᱲᱤᱫ ᱠᱩᱲᱤᱫ, ᱜᱚᱡᱤᱡ ᱫᱚᱭ ᱨᱟᱜᱟ, ᱡᱤᱣᱤᱫᱤᱡ ᱫᱚᱭ ᱡᱚᱢᱟ, ᱢᱟ ᱧᱩᱢ ᱢᱮ ᱪᱮᱫ? ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱴᱚᱴᱠᱚ ᱟᱨ ᱰᱟᱹᱝᱨᱤ᱾ ᱚᱱᱟ ᱛᱟᱭᱚᱢ, ᱠᱩᱫᱩᱢ ᱨᱮ ᱠᱩᱲᱤᱫ ᱠᱩᱲᱤᱫ, ᱟᱢ ᱵᱟᱵᱟ ᱦᱚᱸ ᱵᱷᱮᱜᱟᱨ, ᱤᱧ ᱵᱟᱵᱟ ᱦᱚᱸ ᱵᱷᱮᱜᱟᱨ, ᱟᱞᱟᱝ ᱫᱚ ᱥᱚᱢᱟᱱ, ᱢᱟ ᱧᱩᱢ ᱢᱮ ᱪᱮᱫ? ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱢᱟᱹᱨᱤᱪ ᱟᱨ ᱵᱮᱸᱜᱟᱲ ᱡᱟᱝ᱾ ᱚᱱᱟ ᱛᱟᱭᱚᱢ, ᱠᱩᱫᱩᱢ ᱨᱮ ᱠᱩᱲᱤᱫ ᱠᱩᱲᱤᱫ, ᱯᱩᱸᱰ ᱯᱮᱴᱮᱡ ᱨᱮ ᱦᱮᱸᱫᱮ ᱵᱤᱞᱤ, ᱢᱟ ᱧᱩᱢ ᱢᱮ ᱪᱮᱫ? ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱢᱮᱫ᱾ ᱚᱱᱟ ᱛᱟᱭᱚᱢ, ᱠᱩᱫᱩᱢ ᱨᱮ ᱠᱩᱲᱤᱫ ᱠᱩᱲᱤᱫ, ᱟᱭᱳ ᱵᱟᱵᱟ ᱫᱚ ᱥᱚᱡᱷᱮ ᱥᱚᱡᱷᱮ, ᱜᱤᱫᱽᱨᱟᱹ ᱫᱚ ᱴᱷᱟᱢᱯᱟ ᱴᱷᱚᱢᱯᱮ, ᱢᱟ ᱧᱩᱢ ᱢᱮ ᱪᱮᱫ? ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱛᱟᱞᱮ ᱡᱚ᱾ ᱚᱱᱟ ᱛᱟᱭᱚᱢ, ᱠᱩᱫᱩᱢ ᱨᱮ ᱠᱩᱲᱤᱫ ᱠᱩᱲᱤᱫ, ᱠᱚᱞ ᱠᱩᱞᱤ ᱪᱮᱛᱟᱱ ᱨᱮ ᱫᱚᱞᱫᱚᱞᱤ ᱵᱟᱦᱟ, ᱢᱟ ᱧᱩᱢ ᱢᱮ ᱪᱮᱫ? ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱥᱤᱢ ᱫᱚᱪᱚᱜ᱾ ᱚᱱᱟ ᱛᱟᱭᱚᱢ, ᱱᱚᱣᱟ ᱜᱮ ᱱᱚᱣᱟ ᱟᱠᱷᱲᱟ ᱨᱮᱭᱟᱜ ᱢᱩᱪᱟᱹᱫ ᱠᱩᱫᱩᱢ ᱫᱚ ᱠᱟᱱᱟ ᱛᱟᱵᱚᱱ᱾ ᱠᱩᱫᱩᱢ ᱨᱮ ᱠᱩᱲᱤᱫ ᱠᱩᱲᱤᱫ, ᱟᱢ ᱢᱟᱠᱚ ᱤᱫᱤᱭᱮᱫ ᱢᱮ ᱨᱟᱹᱦᱤ ᱪᱟᱹᱣᱰᱟᱹᱞ ᱪᱮᱛᱟᱱ ᱛᱮ, ᱤᱧ ᱫᱚᱢ ᱵᱟᱹᱜᱤᱭᱟᱹᱧ ᱠᱟᱱ ᱚᱠᱚᱭ ᱦᱤᱨᱞᱟᱹ ᱨᱮ? ᱟᱞᱚᱢ ᱨᱟᱜᱟ, ᱟᱞᱚᱢ ᱦᱚᱢᱚᱨᱟ, 6 ᱪᱟᱸᱫᱚ ᱠᱷᱟᱱ ᱜᱤᱧ ᱨᱩᱣᱟᱹᱲ ᱦᱤᱡᱩᱜᱼᱟ, ᱢᱟ ᱧᱩᱢ ᱢᱮ ᱪᱮᱫ? ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱦᱩᱲᱩ᱾ ᱛᱮᱦᱮᱧᱟᱜ ᱱᱚᱣᱟ ᱟᱠᱷᱲᱟ ᱫᱚ ᱱᱤᱱᱟᱹᱜ ᱫᱷᱟᱹᱵᱤᱡ ᱜᱮ ᱛᱟᱵᱚᱱ᱾ ᱛᱮᱦᱮᱧᱟᱜ ᱱᱚᱣᱟ ᱠᱩᱫᱩᱢ ᱟᱠᱷᱲᱟ ᱯᱮ ᱠᱩᱥᱤᱭᱟᱫᱟ ᱥᱮ ᱵᱟᱝᱟ, ᱠᱚᱢᱮᱱᱴ ᱠᱟᱛᱮ ᱱᱤᱦᱟᱹᱛ ᱯᱮ ᱞᱟᱹᱭᱟ᱾ ᱟᱨᱦᱚᱸ ᱱᱚᱝᱠᱟᱱᱟᱜ ᱵᱷᱤᱰᱤᱭᱳ ᱤᱭᱩᱴᱩᱵᱽ ᱨᱮ ᱧᱟᱢ ᱞᱟᱹᱜᱤᱫ ᱛᱮ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱠᱟᱜ ᱛᱟᱵᱚᱱᱟᱯᱮ᱾ ᱢᱟ ᱛᱟᱦᱞᱮ ᱡᱚᱦᱟᱨ, ᱧᱟᱯᱟᱢ ᱟᱵᱚᱱ ᱟᱨᱦᱚᱸ ᱢᱤᱫ ᱱᱟᱣᱟ ᱟᱠᱷᱲᱟ ᱨᱮ᱾